ᱡᱚᱦᱟᱨ ᱜᱮ᱾ ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ, ᱟᱥᱮᱠᱟ ᱥᱟᱶᱛᱟ ᱢᱟᱰᱣᱟ ᱥᱩᱛᱨᱮᱛ᱾ ᱟᱫᱚ ᱛᱮᱦᱮᱧ ᱟᱯᱮ ᱢᱤᱫ ᱵᱮᱣᱨᱟᱧ ᱞᱟᱹᱭ ᱟᱯᱮ ᱠᱟᱱ ᱛᱟᱵᱚᱱᱟ᱾ ᱚᱱᱟ ᱫᱚ ᱱᱚᱣᱟ ᱜᱮ ᱠᱟᱱᱟ, ᱱᱚᱜᱼᱚᱭ ᱦᱚᱞᱟ ᱢᱟᱦᱟᱸᱫᱮᱨ 26 ᱟᱜᱚᱥᱴ 2021, 26 ᱟᱜᱚᱥᱴ 2021 ᱦᱤᱞᱳᱜ ᱡᱟᱢᱜᱩᱲᱤᱭᱟᱹ ᱨᱮ ᱡᱟᱦᱟᱸ ᱟᱱᱟᱴ ᱮᱴᱠᱮᱴᱚᱬᱮ ᱛᱟᱦᱮᱸ ᱠᱟᱱᱟ, ᱚᱱᱟ ᱫᱚ ᱥᱚᱞᱦᱮ ᱥᱟᱹᱛ ᱟᱠᱟᱱᱟ᱾ ᱡᱟᱢᱜᱩᱲᱤᱭᱟᱹ ᱟᱹᱛᱩ, ᱥᱟᱨᱚᱥᱠᱚᱬᱟ ᱵᱞᱚᱠ, ᱚᱱᱟ ᱫᱚ ᱥᱚᱞᱦᱮ ᱥᱟᱹᱛ ᱟᱠᱟᱱᱟ᱾ ᱚᱠᱟ ᱞᱮᱠᱟ? ᱚᱸᱰᱮ ᱥᱟᱞᱠᱷᱟᱱ ᱢᱩᱨᱢᱩ ᱨᱤᱱ, ᱮᱠᱥ ᱮᱢᱯᱤ ᱥᱟᱞᱠᱷᱟᱱ ᱢᱩᱨᱢᱩ ᱨᱤᱱ ᱛᱤᱱᱟᱹᱜ ᱜᱟᱱ ᱪᱮᱞᱟ ᱠᱚᱲᱟ ᱠᱚ ᱪᱟᱞᱟᱣ ᱠᱟᱛᱮ ᱢᱟᱹᱱ ᱡᱤᱛᱨᱟᱹᱭ ᱢᱩᱨᱢᱩ ᱟᱨ ᱢᱤᱨᱡᱟᱹ ᱢᱩᱨᱢᱩ ᱛᱤᱠᱤᱱ ᱚᱲᱟᱜ ᱨᱮ ᱵᱮᱨᱮᱞ ᱫᱟᱜ ᱛᱮ ᱵᱟᱯᱞᱟ ᱠᱟᱹᱢᱤ ᱠᱤᱱ ᱛᱚᱨᱟᱣ ᱞᱮᱜᱼᱟ, ᱡᱟᱦᱟᱸ ᱪᱮ ᱥᱟᱱᱟᱢ ᱥᱟᱶᱛᱟ ᱡᱟᱠᱟᱛ ᱨᱤᱱ ᱦᱚᱲ ᱚᱱᱟ ᱠᱟᱹᱢᱤ ᱠᱚ ᱱᱤᱫᱟᱹᱣ ᱞᱮᱜᱼᱟ, ᱚᱱᱟ ᱠᱟᱹᱢᱤ ᱪᱮᱛᱟᱱ ᱨᱮᱠᱚ ᱫᱩᱠ ᱞᱮᱱᱟ, ᱚᱱᱟ ᱠᱟᱹᱢᱤ ᱪᱮᱛᱟᱱ ᱨᱮᱠᱚ ᱦᱮᱱᱚᱛ ᱞᱮᱜᱼᱟ᱾ ᱡᱟᱦᱟᱸ ᱛᱤᱱᱟᱹᱜ ᱜᱮ ᱦᱩᱭᱮᱱ, ᱟᱥᱮᱠᱟ ᱦᱩᱭᱮᱱ, ᱢᱟᱹᱡᱷᱤ ᱯᱟᱨᱜᱟᱱᱟ ᱢᱟᱦᱟᱞ ᱦᱩᱭᱮᱱ, ᱚᱱᱚᱞᱤᱭᱟᱹ ᱜᱟᱶᱛᱟ ᱦᱩᱭᱮᱱ, ᱡᱟᱦᱟᱸ ᱛᱤᱱᱟᱹᱜ ᱜᱮ ᱥᱚᱝᱜᱚᱴᱷᱚᱱ ᱦᱩᱭᱮᱱ, ᱥᱮᱸᱜᱮᱞ ᱚᱵᱷᱤᱡᱟᱱ ᱟᱨ ᱵᱟᱝᱠᱷᱟᱱ ᱥᱟᱞᱠᱷᱟᱱ ᱢᱩᱨᱢᱩᱣᱟᱜ ᱥᱚᱝᱜᱚᱴᱷᱚᱱ ᱵᱟᱫ ᱠᱟᱛᱮ ᱡᱚᱛᱚ ᱥᱚᱝᱜᱚᱴᱷᱚᱱᱟᱜ ᱢᱚᱱᱮ ᱨᱮ ᱢᱩᱞᱤᱱ ᱥᱤᱨᱤᱡᱽ ᱞᱮᱱ ᱛᱟᱦᱮᱸᱫ᱾ ᱚᱱᱟ ᱠᱟᱹᱢᱤ ᱫᱚ 26 ᱛᱟᱹᱨᱤᱠᱷ ᱦᱤᱞᱳᱜ ᱥᱟᱹᱛ ᱟᱠᱟᱱᱟ᱾ ᱚᱠᱟ ᱞᱮᱠᱟ ᱥᱟᱹᱛ ᱟᱠᱟᱱᱟ? ᱩᱱᱠᱤᱱ ᱜᱚᱢᱠᱮ ᱢᱤᱨᱡᱟ ᱢᱩᱨᱢᱩ ᱟᱨ ᱡᱤᱛᱨᱟᱭ ᱢᱩᱨᱢᱩ ᱚᱲᱟᱜ ᱨᱤᱱ ᱥᱟᱱᱟᱢ ᱠᱚ ᱟᱵᱚᱣᱟᱜ ᱥᱟᱶᱛᱟ ᱰᱟᱦᱟᱨ ᱛᱮᱠᱤᱱ ᱵᱚᱞᱚ ᱦᱮᱡ ᱟᱠᱟᱱᱟ, ᱥᱮᱸᱜᱮᱞ ᱰᱟᱦᱟᱨ ᱵᱟᱹᱜᱤ ᱠᱟᱛᱮ᱾ ᱥᱮᱸᱜᱮᱞ ᱰᱟᱦᱟᱨ ᱵᱟᱹᱜᱤ ᱠᱟᱛᱮ ᱠᱤᱱ ᱵᱚᱞᱚ ᱦᱮᱡ ᱨᱩᱣᱟᱹᱲ ᱟᱠᱟᱱᱟ᱾ ᱟᱵᱚ ᱛᱩᱞᱩᱡ ᱨᱮᱜᱮ ᱱᱤᱛᱚᱜ ᱢᱮᱱᱟᱜ ᱠᱤᱱᱟ᱾ ᱩᱱᱤ ᱡᱟᱢᱜᱩᱲᱤᱭᱟᱹ ᱢᱟᱹᱡᱷᱤ ᱵᱟᱵᱟ ᱦᱟᱜ ᱡᱟᱸᱜᱟ ᱡᱟᱯᱟᱜ ᱨᱮᱜᱮ ᱜᱚᱰ ᱟᱛᱮ ᱠᱤᱱ ᱥᱚᱨᱚᱬ ᱟᱠᱟᱱᱟ ᱟᱨ ᱠᱤᱱ ᱢᱮᱥᱟ ᱨᱩᱣᱟᱹᱲ ᱟᱠᱟᱱᱟ᱾ ᱟᱨ ᱱᱚᱣᱟ ᱦᱚᱸ ᱚᱠᱨᱟᱲ ᱥᱟᱠᱟᱢ ᱠᱤᱱ ᱚᱞ ᱦᱚᱴᱚ ᱟᱠᱟᱫᱼᱟ ᱡᱮ ᱵᱟᱝᱟ ᱟᱹᱞᱤᱧ ᱛᱮᱦᱮᱧ ᱛᱟᱹᱨᱤᱠᱷ ᱠᱷᱚᱱᱟᱜ ᱡᱟᱢᱜᱩᱲᱤᱭᱟᱹ ᱢᱟᱹᱡᱷᱤ ᱵᱟᱵᱟ ᱟᱨ ᱵᱟᱝ ᱡᱟᱦᱟᱸ ᱜᱮ ᱟᱵᱚᱣᱟᱜ ᱟᱹᱜᱤᱞ ᱦᱟᱯᱲᱟᱢ ᱠᱚᱣᱟᱜ ᱥᱮᱨᱣᱟ ᱢᱮᱱᱟᱜ, ᱚᱱᱟ ᱥᱮᱨᱣᱟ ᱛᱟᱞᱟ ᱨᱮᱜᱮ ᱞᱤᱧ ᱥᱚᱲᱚ ᱵᱚᱞᱚᱱ ᱠᱟᱱᱟ, ᱚᱱᱟ ᱥᱟᱶᱛᱟ, ᱚᱱᱟ ᱫᱷᱚᱨᱚᱢ ᱨᱮᱜᱮ ᱞᱤᱧ ᱛᱟᱦᱮᱱ ᱠᱟᱱᱟ᱾ ᱦᱟᱹᱱᱤ ᱱᱟᱹᱭᱟᱜ ᱞᱟᱹᱭ ᱠᱟᱛᱮ, ᱮᱲᱮ ᱠᱟᱛᱷᱟ ᱛᱮ, ᱵᱟᱝ ᱵᱟᱲᱟᱭ ᱠᱟᱛᱮ ᱟᱹᱞᱤᱧ ᱮᱴᱟᱜ ᱥᱟᱶᱛᱟ ᱨᱮᱞᱤᱧ ᱵᱚᱞᱚ ᱞᱮᱱᱟ, ᱮᱴᱟᱜ ᱥᱚᱢᱟᱡᱽ ᱨᱮᱞᱤᱧ ᱪᱟᱞᱟᱣ ᱞᱮᱱ ᱛᱟᱦᱮᱸᱫ ᱟᱨ ᱫᱤᱠᱩ ᱫᱩᱣᱟᱹᱨ ᱞᱤᱧ ᱪᱟᱞᱟᱜ ᱠᱟᱱ ᱛᱟᱦᱮᱸᱫ᱾ ᱢᱟᱹᱡᱷᱤᱣᱟᱜ ᱟᱹᱱᱟᱹᱨᱤ ᱫᱮᱭᱟ ᱠᱟᱛᱮ, ᱤᱠᱷᱟᱹᱱ ᱟᱫᱚ ᱛᱤᱥ ᱦᱚᱸ ᱚᱱᱟ ᱫᱚ ᱵᱟᱹᱞᱤᱧ ᱠᱟᱹᱢᱤᱭᱟ, ᱛᱤᱥ ᱦᱚᱸ ᱚᱸᱰᱮ ᱫᱚ ᱵᱟᱹᱞᱤᱧ ᱪᱟᱞᱟᱜᱼᱟ, ᱛᱤᱥ ᱦᱚᱸ ᱩᱱᱠᱩᱣᱟᱜ ᱠᱟᱛᱷᱟ ᱫᱚ ᱵᱟᱹᱞᱤᱧ ᱟᱸᱡᱚᱢᱟ᱾ ᱛᱮᱦᱮᱧ ᱛᱟᱹᱨᱤᱠᱷ ᱦᱤᱞᱳᱜ ᱠᱷᱚᱱᱟᱜ ᱟᱹᱞᱤᱧ ᱫᱚ ᱢᱟᱹᱡᱷᱤ ᱵᱟᱵᱟᱣᱟᱜ ᱱᱮᱭ ᱱᱤᱛᱤ ᱞᱮᱠᱟ ᱛᱮᱜᱮ, ᱥᱟᱱᱛᱟᱲ ᱥᱟᱶᱛᱟᱣᱟᱜ ᱨᱟᱭᱨᱤᱛᱤ ᱞᱮᱠᱟ ᱛᱮᱜᱮ, ᱨᱟᱭᱱᱤᱛᱤ ᱞᱮᱠᱟ ᱛᱮᱜᱮ ᱟᱹᱞᱤᱧ ᱫᱚᱞᱤᱧ ᱪᱟᱞᱟᱜᱼᱟ᱾ ᱟᱨ ᱛᱮᱦᱮᱧ ᱛᱟᱹᱨᱤᱠᱷ ᱠᱷᱚᱱ ᱫᱚ ᱚᱱᱛᱮ ᱫᱚ ᱵᱟᱹᱞᱤᱧ ᱠᱚᱭᱚᱜ ᱨᱩᱣᱟᱹᱲᱟ᱾ ᱱᱚᱝᱠᱟ ᱚᱞ ᱠᱟᱛᱮ ᱠᱤᱱ ᱮᱢ ᱟᱠᱟᱫᱼᱟ ᱟᱹᱠᱤᱱᱟᱜ ᱚᱠᱨᱟᱲ ᱨᱮ᱾ ᱟᱫᱚ ᱱᱚᱰᱮ ᱠᱷᱚᱱ ᱯᱨᱚᱢᱟᱬ ᱧᱟᱢᱚᱜ ᱠᱟᱱᱟ, ᱥᱟᱞᱠᱷᱟᱱ ᱢᱩᱨᱢᱩ ᱜᱚᱢᱠᱮ ᱛᱤᱠᱤᱱᱤᱡ ᱢᱤᱫᱴᱟᱝ ᱱᱤᱭᱩᱡᱽ ᱞᱮᱠᱟᱭ ᱵᱮᱱᱟᱣᱟ, ᱢᱮᱱᱠᱷᱟᱱ ᱱᱤᱭᱩᱡᱽ ᱫᱚ ᱵᱟᱝ, ᱚᱱᱟ ᱫᱚ ᱦᱚᱲ ᱮᱜᱮᱨ ᱪᱮᱱᱮᱞ ᱠᱟᱱ ᱛᱟᱭᱟ᱾ ᱩᱱᱤ ᱱᱚᱣᱟᱭ ᱢᱮᱱᱮᱫ ᱛᱟᱦᱮᱸᱫ, ᱚᱱᱟ ᱥᱟᱶᱛᱮ ᱟᱨ ᱛᱤᱱᱟᱹᱜ ᱜᱟᱱ ᱵᱟᱨ ᱯᱮ ᱦᱚᱲ ᱫᱚᱠᱚ ᱢᱮᱱᱮᱫ ᱛᱟᱦᱮᱸᱫ, ᱩᱱᱠᱩ ᱥᱮᱸᱜᱮᱞ ᱥᱮᱛᱟ ᱠᱚ ᱢᱮᱱᱮᱫ ᱛᱟᱦᱮᱸᱫ ᱠᱚ ᱡᱮ ᱵᱟᱝᱟ, ᱥᱩᱠᱩᱢᱟᱨ ᱥᱚᱨᱮᱱ ᱟᱨ ᱥᱟᱶᱛᱮ ᱟᱥᱮᱠᱟ, ᱢᱟᱹᱡᱷᱤ ᱯᱟᱨᱜᱟᱱᱟ ᱢᱟᱦᱟᱞ, ᱚᱱᱚᱞᱤᱭᱟᱹ ᱜᱟᱶᱛᱟ, ᱟᱹᱰᱤᱜᱟᱱ ᱠᱤᱱ ᱧᱩᱛᱩᱢ ᱠᱮᱫ ᱠᱚᱣᱟ᱾ ᱩᱱᱠᱩ ᱫᱚ ᱢᱩᱨᱩᱠ ᱨᱤᱱ ᱢᱩᱪᱟᱹᱫ ᱠᱟᱱᱟ ᱠᱚ, ᱢᱩᱨᱩᱠ ᱨᱤᱱ ᱢᱩᱪᱟᱹᱫ ᱠᱟᱱᱟ ᱠᱚ᱾ ᱟᱠᱚ ᱫᱚᱠᱚ ᱮᱦᱚᱵ ᱠᱟᱱᱟ ᱯᱟᱞᱮᱱᱚᱜ᱾ ᱟᱠᱚ ᱫᱚᱠᱚ ᱮᱦᱚᱵ ᱠᱟᱱᱟ, ᱟᱠᱚ ᱫᱚᱠᱚ ᱢᱩᱨᱩᱠ ᱠᱟᱱᱟ, ᱟᱨ ᱱᱚᱰᱮ ᱫᱚ ᱢᱩᱪᱟᱹᱫ ᱟᱠᱟᱱᱟ᱾ ᱱᱚᱰᱮ ᱠᱷᱚᱱ ᱢᱩᱨᱩᱠ ᱵᱟᱭ ᱯᱟᱨᱚᱢ ᱫᱟᱲᱮᱭᱟᱜᱼᱟ᱾ ᱚᱸᱰᱮ ᱠᱷᱚᱱᱟᱜ ᱡᱟᱦᱟᱸ ᱛᱤᱱᱟᱹᱜ ᱜᱮ ᱡᱮᱱᱟᱨᱮᱥᱚᱱ ᱦᱟᱛᱮ ᱢᱮᱱᱟᱜ ᱟᱠᱟᱫ ᱠᱚ, ᱵᱟᱞᱮ ᱢᱩᱨᱩᱠ ᱦᱚᱪᱚ ᱟᱠᱚᱣᱟ ᱜᱮᱭᱟ, ᱵᱟᱞᱮ ᱢᱩᱨᱩᱠ ᱦᱚᱪᱚ ᱟᱠᱚᱣᱟ᱾ ᱟᱯᱮ ᱯᱮ ᱢᱩᱨᱩᱠ ᱞᱮᱫ ᱠᱤᱱᱟ, ᱩᱱᱠᱤᱱ ᱯᱮ ᱥᱩᱢᱡᱷᱟᱹᱣ ᱵᱩᱡᱷᱟᱹᱣ ᱞᱮᱫ ᱠᱤᱱᱟ, ᱵᱮᱨᱮᱞ ᱫᱟᱜ ᱛᱮᱯᱮ ᱵᱟᱯᱞᱟ ᱞᱮᱫ ᱠᱤᱱᱟ, ᱩᱠᱩᱨ? ᱤᱧᱤᱧ ᱢᱮᱱ ᱞᱮᱜᱼᱟ ᱪᱮ, ᱛᱮᱦᱮᱧᱮᱢ ᱮᱲᱮᱭᱟ, ᱜᱟᱯᱟᱢ ᱮᱲᱮᱭᱟ, ᱢᱮᱭᱟᱝ ᱫᱚ ᱚᱱᱟ ᱮᱲᱮ ᱛᱟᱢ ᱵᱷᱤᱞᱠᱤ ᱵᱷᱟᱠᱟᱨ ᱛᱟᱢᱮ ᱵᱩᱡᱷᱟᱹᱣ ᱧᱟᱢᱟ, ᱠᱷᱟᱱ ᱜᱮ ᱟᱫᱚᱭ ᱫᱮᱭᱟ ᱵᱟᱹᱜᱤᱭᱟᱢᱟ᱾ ᱦᱟᱯᱮ ᱥᱮ, ᱟᱯᱮ ᱦᱚᱸ ᱚᱠᱛᱚ ᱛᱟᱺᱜᱤ ᱯᱮ, ᱱᱤᱛ ᱵᱟᱝᱠᱷᱟᱱ ᱫᱷᱤᱱᱟᱹᱝ, ᱵᱟᱝᱠᱷᱟᱱ ᱜᱟᱯᱟ ᱟᱯᱮ ᱦᱚᱸ ᱯᱮ ᱨᱩᱣᱟᱹᱲ ᱦᱤᱡᱩᱜᱼᱟ᱾ ᱟᱯᱮ ᱦᱚᱸ ᱯᱮ ᱨᱩᱣᱟᱹᱲ ᱦᱤᱡᱩᱜᱼᱟ᱾ ᱥᱮᱸᱜᱮᱞ ᱥᱚᱢᱟᱡᱽ ᱫᱚ ᱥᱟᱹᱨᱤ ᱥᱟᱶᱛᱟ ᱥᱚᱢᱟᱡᱽ ᱫᱚ ᱵᱟᱝ ᱠᱟᱱᱟ᱾ ᱚᱱᱟ ᱥᱚᱢᱟᱡᱽ ᱫᱚ ᱢᱤᱫᱴᱟᱝ ᱱᱮᱛᱟᱭ ᱟᱹᱭᱩᱨ ᱟᱠᱟᱜᱼᱟ᱾ ᱚᱱᱟ ᱥᱚᱢᱟᱡᱽ ᱫᱚ ᱢᱤᱫᱴᱟᱝ ᱱᱮᱛᱟᱭ ᱵᱮᱱᱟᱣ ᱟᱠᱟᱜᱼᱟ᱾ ᱚᱱᱟ ᱥᱚᱢᱟᱡᱽ ᱫᱚ ᱨᱟᱡᱽᱜᱟᱹᱫᱤ ᱨᱮ ᱫᱩᱲᱩᱵ ᱞᱟᱹᱜᱤᱫ ᱮ ᱟᱹᱭᱩᱨ ᱟᱠᱟᱜᱼᱟ᱾ ᱚᱱᱟ ᱥᱚᱢᱟᱡᱽ ᱫᱚ ᱦᱩᱸᱰᱟᱹ ᱡᱩᱲᱩ ᱧᱟᱢ ᱞᱟᱹᱜᱤᱫ ᱮ ᱟᱹᱭᱩᱨ ᱟᱠᱟᱜᱼᱟ᱾ ᱚᱱᱟ ᱥᱚᱢᱟᱡᱽ ᱫᱚ ᱦᱚᱲ ᱦᱤᱨᱤᱡ ᱯᱟᱹᱥᱤᱨ ᱞᱟᱹᱜᱤᱫ ᱮ ᱟᱹᱭᱩᱨ ᱟᱠᱟᱫᱼᱟ, ᱚᱱᱟ ᱥᱚᱢᱟᱡᱽ ᱫᱚ ᱥᱟᱱᱛᱟᱲ ᱥᱟᱶᱛᱟ ᱨᱟᱹᱯᱩᱫ ᱞᱟᱹᱜᱤᱫ ᱮ ᱨᱤᱠᱟᱹ ᱟᱠᱟᱫᱼᱟ, ᱚᱱᱟ ᱥᱚᱢᱟᱡᱽ ᱫᱚ ᱥᱟᱨᱱᱟ ᱫᱷᱚᱨᱚᱢ ᱨᱚᱰᱚᱡ ᱜᱚᱡ ᱨᱮᱭᱟᱜ ᱮ ᱨᱤᱠᱟᱹ ᱟᱠᱟᱫᱼᱟ᱾ ᱚᱱᱟ ᱪᱤᱠᱟ ᱛᱮᱦᱮᱧ ᱵᱟᱢ ᱴᱷᱤᱠᱟᱹᱭᱮᱫᱼᱟ ᱠᱷᱮᱨᱣᱟᱲ, ᱜᱟᱯᱟ ᱫᱚᱢ ᱴᱷᱤᱠᱟᱹᱭᱟ᱾ ᱢᱮᱭᱟᱝ ᱫᱚ ᱟᱢ ᱛᱮᱜᱮ ᱢᱩ ᱨᱮ ᱵᱟᱵᱮᱨ ᱠᱟᱛᱮᱢ ᱞᱮᱠᱟᱢ ᱟᱹᱭᱩᱨ ᱦᱤᱡᱩᱜᱼᱟ, ᱟᱢ ᱛᱮᱜᱮᱢ ᱦᱤᱡᱩᱜᱼᱟ᱾ ᱛᱚ ᱚᱱᱟ ᱞᱮᱠᱟᱱ ᱠᱟᱛᱷᱟ ᱩᱭᱦᱟᱹᱨ ᱫᱤᱥᱟᱹ ᱠᱟᱛᱮ ᱠᱟᱹᱢᱤ ᱛᱟᱵᱚᱱ ᱢᱟ, ᱴᱷᱤᱠᱟᱹ ᱠᱟᱛᱮ ᱛᱟᱵᱚᱱ ᱢᱟ᱾ ᱵᱟᱲᱟᱭ ᱫᱚᱦᱚ ᱠᱟᱜ ᱛᱟᱵᱚᱱ ᱯᱮ, ᱥᱟᱞᱠᱷᱟᱱ ᱢᱩᱨᱢᱩ ᱛᱤᱠᱤᱱᱟᱜ ᱥᱚᱝᱜᱚᱴᱷᱚᱱ, ᱥᱟᱞᱠᱷᱟᱱ ᱢᱩᱨᱢᱩ ᱛᱤᱠᱤᱱᱟᱜ ᱥᱚᱝᱜᱚᱴᱷᱚᱱ ᱫᱚ ᱥᱚᱝᱥᱛᱷᱟ ᱠᱟᱱᱟ, ᱥᱚᱝᱥᱛᱷᱟ᱾ ᱤᱠᱷᱟᱹᱱ ᱟᱹᱜᱤᱞ ᱦᱟᱯᱲᱟᱢ ᱠᱚᱣᱟᱜ ᱨᱟᱭᱨᱤᱛᱤ ᱫᱚ ᱵᱮᱵᱚᱥᱛᱟ ᱠᱟᱱᱟ, ᱵᱮᱵᱚᱥᱛᱟ᱾ ᱵᱮᱵᱚᱥᱛᱟ ᱠᱟᱱᱟ᱾ ᱵᱮᱵᱚᱥᱛᱟ ᱠᱷᱚᱱ ᱫᱚ ᱛᱤᱥ ᱦᱚᱸ ᱵᱟᱢ ᱯᱟᱨᱚᱢ ᱫᱟᱲᱮᱭᱟᱜᱼᱟ᱾ ᱵᱮᱵᱚᱥᱛᱟ ᱢᱟᱞᱚᱴᱚᱜ ᱫᱚ ᱢᱩᱥᱠᱤᱞ ᱜᱮᱭᱟ᱾ ᱟᱨ ᱚᱱᱟ ᱵᱮᱵᱚᱥᱛᱟ ᱠᱷᱚᱱᱮᱢ ᱥᱟᱦᱟᱭᱮᱱ ᱠᱷᱟᱱ ᱟᱢᱟᱜ ᱩᱯᱨᱩᱢ ᱛᱟᱢ ᱟᱫᱚᱜᱼᱟ, ᱟᱢᱟᱜ ᱩᱯᱨᱩᱢ ᱛᱟᱢ ᱟᱫᱚᱜᱼᱟ᱾ ᱥᱟᱱᱛᱟᱲ ᱠᱷᱚᱱᱮᱢ ᱥᱟᱦᱟᱜᱼᱟ, ᱥᱟᱨᱱᱟ ᱫᱷᱚᱨᱚᱢ ᱠᱷᱚᱱᱮᱢ ᱥᱟᱦᱟᱜᱼᱟ᱾ ᱥᱟᱨᱱᱟ ᱫᱷᱚᱨᱚᱢ ᱨᱮᱭᱟᱜ ᱩᱯᱨᱩᱢ ᱫᱚ ᱦᱩᱭᱩᱜ ᱠᱟᱱᱟ ᱡᱟᱦᱮᱨ ᱨᱮ ᱵᱚᱸᱜᱟ, ᱡᱟᱦᱮᱨ ᱨᱮᱫᱚ ᱢᱟᱭᱟᱝ ᱵᱚᱸᱜᱟ, ᱵᱷᱤᱛᱟᱹᱨ ᱨᱮᱫᱚ ᱦᱟᱺᱰᱤ ᱵᱚᱸᱜᱟ᱾ ᱥᱟᱨᱱᱟ ᱫᱷᱚᱨᱚᱢ ᱨᱮᱭᱟᱜ ᱩᱯᱨᱩᱢ ᱠᱟᱱᱟ᱾ ᱥᱟᱨᱱᱟ ᱫᱷᱚᱨᱚᱢ ᱨᱮᱭᱟᱜ ᱩᱯᱨᱩᱢ ᱠᱟᱱᱟ᱾ ᱛᱮᱦᱮᱧ ᱦᱟᱡᱟᱨ ᱦᱮᱱᱚᱛ ᱢᱮᱥᱮ, ᱵᱟᱝ ᱠᱟᱱᱟ ᱱᱚᱣᱟ ᱫᱚ, ᱦᱟᱱᱟ ᱠᱟᱱᱟ, ᱵᱩᱞᱩᱜ ᱠᱟᱱᱟ ᱯᱮ, ᱮᱢᱟᱱᱚᱜ ᱠᱟᱱᱟ ᱯᱮ, ᱡᱟᱦᱟᱸ ᱜᱮ ᱢᱮᱱ ᱢᱮᱥᱮ, ᱫᱚᱱ ᱟᱛᱮ ᱢᱮᱱ ᱢᱮᱥᱮ, ᱜᱩᱲᱫᱟᱹᱣ ᱟᱛᱮ ᱢᱮᱱ ᱢᱮᱥᱮ, ᱴᱷᱤᱴᱲᱟᱹᱜ ᱠᱚ ᱫᱮᱭᱟ ᱠᱚ ᱯᱩᱴᱩᱨᱚᱜ ᱛᱟᱢᱟ, ᱛᱚᱵᱮ ᱮᱱᱟᱝ ᱮᱢ ᱴᱷᱤᱠᱟᱹ ᱧᱟᱢᱟ ᱵᱮᱵᱚᱥᱛᱟ ᱪᱮᱫ ᱠᱟᱱᱟ ᱟᱨ ᱥᱚᱝᱥᱛᱷᱟ ᱪᱮᱫ ᱠᱟᱱᱟ᱾ ᱴᱷᱤᱠᱟᱹᱭᱟᱢ, ᱚᱴᱳᱢᱮᱴᱤᱠ ᱮᱢ ᱴᱷᱤᱠᱟᱹᱭᱟ᱾ ᱛᱚ ᱚᱱᱟ ᱞᱮᱠᱟᱱ ᱠᱟᱛᱷᱟ, ᱟᱹᱜᱤᱞ ᱦᱟᱯᱲᱟᱢ ᱠᱚᱣᱟᱜ ᱫᱚ ᱵᱮᱵᱚᱥᱛᱟ ᱠᱟᱱᱟ, ᱩᱯᱨᱩᱢ ᱠᱟᱱᱟ, ᱩᱯᱨᱩᱢ᱾ ᱚᱱᱟ ᱩᱯᱨᱩᱢ ᱠᱷᱚᱱᱮᱢ ᱥᱟᱦᱟ ᱞᱮᱱᱠᱷᱟᱱ ᱫᱚ ᱟᱢ ᱫᱚᱢ ᱚᱠᱚᱭ ᱠᱟᱱ ᱪᱚᱝ, ᱛᱟᱭᱚᱢ ᱫᱚ ᱵᱟᱠᱚ ᱴᱷᱤᱠᱟᱹ ᱢᱮᱭᱟ᱾ ᱚᱱᱟ ᱛᱮᱜᱮ ᱛᱚ ᱟᱯᱮ ᱢᱟᱭ ᱢᱮᱛᱟ ᱯᱮ ᱠᱟᱱ, ᱟᱵᱚᱣᱟᱜ ᱥᱚᱢᱟᱡᱽ ᱫᱚ ᱥᱮᱸᱜᱮᱞ ᱥᱚᱢᱟᱡᱽ ᱠᱟᱱᱟ, ᱟᱵᱚᱣᱟᱜ ᱥᱟᱶᱛᱟ ᱫᱚ ᱥᱮᱸᱜᱮᱞ ᱥᱟᱶᱛᱟ ᱠᱟᱱᱟ, ᱟᱵᱚᱣᱟᱜ ᱵᱟᱯᱞᱟ ᱫᱚ ᱥᱮᱸᱜᱮᱞ ᱵᱟᱯᱞᱟ ᱠᱟᱱᱟ, ᱟᱵᱚᱣᱟᱜ ᱯᱚᱨᱤᱵᱟᱨ ᱫᱚ ᱥᱮᱸᱜᱮᱞ ᱯᱚᱨᱤᱵᱟᱨ ᱠᱟᱱᱟ᱾ ᱵᱟᱥ, ᱟᱯᱮ ᱥᱮᱸᱜᱮᱞ ᱫᱟᱠᱟ ᱜᱮ ᱡᱚᱢ ᱯᱮ, ᱥᱮᱸᱜᱮᱞ ᱫᱟᱜ ᱜᱮ ᱧᱩᱭ ᱯᱮ, ᱥᱮᱸᱜᱮᱞ ᱜᱮ ᱨᱟᱯᱟᱜᱚᱜ, ᱞᱟᱯᱮᱫ ᱯᱮ᱾ ᱞᱟᱥᱴᱮ ᱟᱝᱜᱽᱨᱟ ᱛᱟᱯᱮ ᱥᱟᱨᱮᱡᱚᱜᱼᱟ᱾ ᱛᱟᱭᱚᱢ ᱫᱚ ᱩᱱᱤ ᱢᱟᱹᱡᱷᱤ ᱵᱟᱵᱟ ᱴᱷᱮᱱ ᱜᱮ, ᱩᱱᱤ ᱯᱟᱨᱜᱟᱱᱟ ᱴᱷᱮᱱ ᱜᱮ ᱡᱚᱲ ᱛᱤ ᱟᱛᱮ, ᱜᱚᱲ ᱟᱛᱮ ᱟᱯᱮ ᱥᱚᱨᱚᱬᱚᱜ ᱛᱮ ᱦᱩᱭ ᱟᱯᱮᱭᱟ, ᱥᱚᱨᱚᱬᱚᱜ ᱛᱮ ᱦᱩᱭ ᱟᱯᱮᱭᱟ᱾ ᱱᱚᱣᱟ ᱪᱮᱞᱮᱧᱡᱽ ᱛᱮᱦᱮᱧ ᱵᱟᱝᱠᱷᱟᱱ ᱜᱟᱯᱟ, ᱟᱨ ᱵᱟᱝᱠᱷᱟᱱ ᱢᱮᱭᱟᱝ ᱫᱚ ᱱᱤᱦᱟᱹᱛᱤ ᱟᱯᱮ ᱧᱮᱞ ᱟᱠᱟ ᱯᱮ ᱛᱟᱦᱮᱱᱟ᱾ ᱛᱚ ᱚᱱᱟ ᱠᱷᱟᱹᱛᱤᱨ ᱛᱮᱜᱮ ᱫᱤᱥᱚᱢ ᱨᱤᱱ ᱦᱚᱲ ᱠᱚ ᱢᱩᱪᱟᱹᱫ ᱨᱮ ᱡᱚᱲ ᱛᱤ ᱟᱛᱮ ᱡᱚᱦᱟᱨ᱾ ᱥᱟᱞᱠᱷᱟᱱᱮ ᱟᱹᱭᱩᱨ ᱟᱠᱟᱫ ᱥᱤᱥᱴᱮᱢ ᱫᱚ ᱥᱚᱝᱥᱛᱷᱟ ᱠᱟᱱᱟ, ᱟᱹᱜᱤᱞ ᱦᱟᱯᱲᱟᱢ ᱠᱚᱣᱟᱜ ᱥᱤᱥᱴᱮᱢ ᱫᱚ ᱵᱮᱵᱚᱥᱛᱷᱟ ᱠᱟᱱᱟ᱾ ᱚᱱᱟ ᱵᱚᱱ ᱩᱭᱦᱟᱹᱨ ᱧᱟᱢ ᱢᱟ, ᱚᱱᱟ ᱵᱚᱱ ᱩᱨᱩᱢ ᱧᱟᱢ ᱢᱟ, ᱚᱱᱟ ᱫᱤᱥᱟᱹ ᱠᱟᱛᱮ ᱵᱚᱱ ᱛᱟᱲᱟᱢ ᱢᱟ, ᱚᱱᱟ ᱫᱤᱥᱟᱹ ᱠᱟᱛᱮ ᱦᱚᱲᱟᱜ ᱵᱷᱤᱞᱠᱤ ᱵᱷᱟᱠᱟᱨ ᱠᱷᱚᱱ ᱫᱚ ᱥᱟᱦᱟ ᱨᱮᱵᱚᱱ ᱛᱟᱦᱮᱱ ᱢᱟ᱾ ᱫᱮᱞᱟ ᱵᱚᱱ ᱟᱹᱜᱤᱞ ᱦᱟᱯᱲᱟᱢ ᱠᱚᱣᱟᱜ ᱰᱟᱦᱟᱨ ᱟᱞᱚᱵᱚᱱ ᱦᱤᱲᱤᱧ ᱢᱟ, ᱟᱞᱚᱵᱚᱱ ᱦᱤᱲᱤᱧ ᱢᱟ᱾ ᱡᱚᱦᱟᱨ᱾